ᱯᱩᱨᱱᱚ ᱪᱚᱱᱫᱨᱚ ᱦᱮᱢᱵᱨᱚᱢ ᱥᱟᱨ, ᱟᱵᱤᱱ ᱦᱚᱸ ᱱᱚᱰᱮ ᱟᱵᱤᱱᱟᱜ ᱠᱟᱛᱷᱟ ᱵᱤᱱ ᱛᱩᱞᱟᱹ ᱯᱟᱹᱭᱞᱟᱹᱭᱟ᱾ ᱚᱛ ᱞᱮᱸᱜᱟ ᱯᱟᱦᱴᱟ ᱨᱮᱵᱚᱱ ᱛᱷᱟᱯᱚᱱ ᱟᱠᱟᱫ ᱠᱚ ᱜᱩᱨᱩ ᱠᱚ ᱞᱟᱹᱜᱤᱫ ᱜᱚᱰ ᱤᱧ ᱪᱟᱞᱮᱜᱼᱟ᱾ ᱤᱧ ᱥᱟᱞᱟᱜ ᱚᱠᱚᱭ ᱠᱚ ᱫᱩᱲᱩᱵ ᱟᱠᱟᱱᱟ, ᱩᱱᱠᱩ ᱦᱚᱸ ᱢᱟᱱᱚᱛ ᱜᱚᱰ ᱡᱚᱦᱟᱨ᱾ ᱥᱟᱢᱱᱟ ᱨᱮᱯᱮ ᱫᱩᱲᱩᱵ ᱟᱠᱟᱱ, ᱢᱟᱱᱮ, ᱡᱩᱣᱟᱹᱱ ᱠᱚ, ᱢᱟᱱᱮ, ᱩᱱᱠᱩ ᱞᱟᱹᱜᱤᱫ ᱦᱚᱸ ᱟᱹᱰᱤ ᱥᱟᱨᱦᱟᱣ ᱟᱨ ᱡᱚᱦᱟᱨᱤᱧ ᱪᱟᱞ ᱟᱯᱮ ᱠᱟᱱᱟ᱾ ᱠᱟᱛᱷᱟ ᱦᱩᱭᱩᱜ ᱠᱟᱱᱟ, ᱵᱟᱨᱥᱤᱧ ᱜᱟᱞᱢᱟᱨᱟᱣ ᱞᱟᱹᱜᱤᱫ ᱯᱮ ᱦᱮᱡ ᱟᱠᱟᱱᱟ᱾ ᱛᱮᱦᱮᱧ ᱦᱚᱸ ᱞᱮᱴ ᱤᱫᱤᱭᱮᱱᱟ, ᱵᱳᱨ ᱤᱫᱤᱭᱮᱱᱟ ᱯᱮ᱾ ᱚᱱᱟ ᱵᱷᱤᱛᱤᱨ ᱟᱞᱮ ᱜᱟᱞᱢᱟᱨᱟᱣ ᱥᱟᱱᱟᱭᱮᱫ ᱞᱮᱭᱟ᱾ ᱟᱞᱮ ᱞᱮ ᱵᱷᱟᱹᱵᱤᱛᱮᱜᱼᱟ ᱯᱟᱞᱮ ᱵᱟᱨ ᱯᱚᱫ ᱡᱟᱦᱟᱱᱟᱜ ᱞᱮ ᱞᱟᱹᱭ ᱦᱚᱴᱚ ᱟᱯᱮ ᱠᱷᱟᱱ ᱯᱟᱞᱮ ᱤᱱᱟᱹ ᱯᱮ ᱩᱭᱦᱟᱹᱨᱟ᱾ ᱛᱚ ᱚᱱᱟ ᱦᱤᱥᱟᱹᱵ ᱛᱮ ᱠᱟᱹᱴᱤᱡ ᱪᱮᱦᱮᱸᱜᱟ ᱧᱚᱜᱚᱜ ᱵᱟᱠᱷᱨᱟ ᱢᱤᱫ ᱫᱷᱟᱣ ᱟᱯᱮ ᱡᱩᱣᱟᱹᱱ ᱠᱚ ᱛᱷᱟᱭᱚ ᱠᱟᱛᱮ ᱠᱟᱹᱴᱤᱡ ᱪᱮᱦᱮᱸᱜᱟ ᱧᱚᱜᱚᱜ ᱛᱟᱵᱚᱱ ᱯᱮ᱾ ᱵᱟᱨ ᱢᱟᱦᱟᱨᱤ ᱱᱩᱠᱤᱱ ᱰᱚᱠᱴᱚᱨ ᱪᱤᱛᱛᱚᱨᱚᱧᱡᱚᱱ ᱵᱷᱳᱭ ᱵᱟᱹᱱᱩᱜ ᱠᱤᱱᱟ, ᱩᱱᱠᱤᱱ ᱵᱟᱠᱷᱨᱟ ᱠᱤᱪᱷᱤ ᱜᱟᱱ ᱜᱟᱞᱢᱟᱨᱟᱣ ᱛᱟᱦᱮᱸ ᱠᱟᱱᱟ᱾ ᱱᱚᱣᱟ ᱥᱚᱢᱚᱭ ᱨᱮ ᱵᱟᱹᱱᱩᱜ ᱠᱤᱱᱟ, ᱛᱮ ᱩᱱᱠᱤᱱ ᱡᱩᱫᱤ ᱠᱤᱱ ᱦᱤᱡᱩᱜᱼᱟ, ᱛᱟᱭᱚᱢ ᱛᱮ ᱨᱮᱦᱚᱸᱧ ᱢᱮᱛᱟ ᱠᱤᱱᱟ ᱱᱟᱦᱟᱜ᱾ ᱟᱵᱚ ᱵᱟᱨ ᱢᱟᱦᱟᱨᱤ ᱱᱚᱜᱼᱚ ᱱᱚᱣᱟ ᱠᱚᱵᱚᱱ ᱫᱚᱦᱚ ᱠᱮᱜᱼᱟ, identity, challenges and expression, education, rights and social responsibilities, literature, creativity and empowerment, Santali women and youth, voices of identity, hope and transformation, language, media and modern communication, culture, identity and future generation. ᱱᱚᱣᱟ ᱠᱚ ᱱᱟᱜ ᱥᱟᱛᱟᱢ ᱵᱚᱱ ᱫᱚᱦᱚ ᱟᱠᱟᱜᱼᱟ᱾ ᱛᱚ ᱱᱚᱛᱮᱧ ᱧᱮᱞᱮᱜᱼᱟ ᱡᱮ ᱟᱭᱰᱮᱱᱴᱤᱴᱤ ᱵᱟᱨ ᱫᱷᱟᱣ ᱦᱮᱡ ᱮᱱᱟ, ᱠᱟᱞᱪᱟᱨ ᱦᱤᱡᱩᱜ ᱠᱟᱱᱟ, ᱞᱮᱝᱜᱩᱭᱮᱡᱽ ᱦᱤᱡᱩᱜ ᱠᱟᱱᱟ, ᱞᱤᱴᱟᱨᱮᱪᱟᱨ ᱦᱤᱡᱩᱜ ᱠᱟᱱᱟ᱾ ᱛᱚ ᱯᱨᱚᱛᱷᱚᱢ ᱫᱚᱨᱠᱟᱨᱚᱜ ᱠᱟᱱᱟ, ᱞᱟᱲᱟᱜ ᱠᱟᱱᱟ, ᱟᱵᱚ ᱵᱚᱱ ᱪᱤᱱᱦᱟᱹᱯᱚᱜᱼᱟ ᱡᱮ ᱥᱟᱱᱛᱟᱲ ᱢᱮᱱ ᱞᱮᱠᱷᱟᱱ ᱪᱮᱫ ᱢᱮᱱᱚᱜᱚᱜᱼᱟ, ᱪᱮᱫ ᱞᱮ ᱵᱩᱡᱷᱟᱹᱣᱟ᱾ ᱢᱤᱫᱴᱮᱱ ᱡᱟᱭᱜᱟ ᱨᱮ ᱱᱚᱝᱠᱟ ᱜᱮ ᱟᱯᱮ ᱞᱮᱠᱟᱱ ᱡᱩᱣᱟᱹᱱ ᱠᱚ ᱛᱟᱦᱮᱸ ᱠᱟᱱᱟ, ᱩᱱᱠᱩᱧ ᱠᱩᱞᱤ ᱠᱮᱫ ᱠᱚᱣᱟ, ᱥᱟᱱᱛᱟᱲ ᱢᱮᱱ ᱞᱮᱠᱷᱟᱱ ᱪᱮᱫ ᱯᱮ ᱵᱩᱡᱷᱟᱹᱣᱟ ᱟᱨ ᱪᱮᱫ ᱞᱮᱠᱟ ᱨᱮᱯᱮ ᱪᱤᱱᱦᱟᱹᱣ ᱠᱚᱣᱟ? ᱟᱫᱚ ᱚᱱᱟ ᱴᱨᱮᱱᱤᱝ ᱯᱨᱳᱜᱨᱟᱢ ᱛᱟᱦᱮᱸ ᱠᱟᱱᱟ, ᱢᱤᱫᱴᱟᱝ ᱵᱟᱹᱦᱩ ᱠᱩᱲᱤ, ᱩᱱᱤ ᱵᱮᱨᱮᱫ ᱮᱱᱛᱮ ᱢᱮᱱ ᱠᱮᱜᱼᱟᱭ, "ᱥᱟᱨ, ᱯᱟᱹᱦᱤᱞ ᱫᱚᱠᱚ ᱴᱷᱤᱠᱟᱹᱜ ᱠᱟᱱ ᱛᱟᱦᱮᱸᱫ, ᱱᱮᱛᱟᱨ ᱫᱚ ᱵᱟᱠᱚ ᱴᱷᱤᱠᱟᱹᱜ ᱠᱟᱱᱟ᱾" ᱢᱟᱱᱮ ᱥᱟᱱᱛᱟᱲ ᱧᱮᱞ ᱛᱮᱦᱚᱸ ᱱᱮᱛᱟᱨ ᱫᱚ ᱵᱟᱵᱚᱱ ᱴᱷᱤᱠᱟᱹ ᱠᱚᱣᱟ᱾ ᱚᱱᱟ ᱦᱩᱭᱩᱜ ᱠᱟᱱᱟ ᱯᱷᱟᱥᱴ ᱤᱭᱟᱨ, ᱧᱮᱞ ᱛᱮᱦᱚᱸ ᱵᱟᱢ ᱴᱷᱤᱠᱟᱹᱭᱮᱭᱟ᱾ ᱧᱩᱛᱩᱢ ᱦᱚᱸ ᱯᱷᱟᱥᱴ ᱯᱟᱨᱴ ᱢᱟᱵᱚᱱ ᱜᱟᱭᱮᱵ ᱪᱟᱵᱟ ᱠᱮᱜᱼᱟ, ᱛᱮᱬᱩ ᱥᱮᱠᱮᱱᱰ ᱯᱟᱨᱴ ᱦᱚᱸ ᱱᱤᱛᱚᱜ ᱫᱚ ᱜᱟᱭᱮᱵ ᱞᱟᱹᱜᱤᱫ ᱦᱚᱲ ᱠᱚ ᱪᱟᱹᱞᱩ ᱠᱮᱜᱼᱟ᱾ ᱢᱟᱨᱰᱤ, ᱠᱤᱥᱠᱩ, ᱦᱮᱢᱵᱨᱚᱢ ᱵᱟᱠᱚ ᱚᱞᱚᱜ ᱠᱟᱱᱟ᱾ ᱚᱱᱟ ᱵᱟᱝ ᱚᱞ ᱠᱟᱛᱮ ᱦᱚᱸ ᱠᱟᱹᱢᱤ ᱪᱟᱹᱞᱩ ᱟᱠᱟᱱᱟ᱾ ᱛᱮᱬᱩ ᱚᱱᱟ ᱦᱚᱸ ᱪᱟᱵᱟᱭᱮᱱᱟ᱾ ᱛᱮᱬᱩᱢ ᱴᱷᱤᱠᱟᱹᱭᱟ ᱪᱮᱫ ᱞᱮᱠᱟᱨᱮ? ᱫᱷᱚᱨᱚᱢᱮᱢ ᱠᱩᱞᱤᱭᱮ ᱛᱮᱦᱚᱸ ᱢᱤᱫ ᱫᱷᱚᱨᱚᱢ ᱦᱚᱸ ᱵᱟᱭ ᱞᱟᱹᱭ ᱫᱟᱲᱮᱭᱟᱜ ᱠᱟᱱᱟ᱾ ᱠᱟᱞᱪᱟᱨᱮᱢ ᱠᱩᱞᱤᱭᱮ ᱛᱮᱦᱚᱸ ᱢᱤᱫ ᱠᱟᱞᱪᱟᱨ ᱦᱚᱸ ᱵᱟᱭ ᱞᱟᱹᱭ ᱫᱟᱲᱮᱭᱟᱜ ᱠᱟᱱᱟ᱾ ᱛᱚ ᱱᱤᱛᱚᱜ ᱫᱚ ᱟᱭᱰᱮᱱᱴᱤᱴᱤ ᱱᱤᱛᱚᱜ ᱫᱚ ᱯᱩᱱ ᱵᱷᱟᱜᱽ ᱨᱮ ᱢᱮᱱᱟᱜᱼᱟ᱾ ᱢᱤᱫᱴᱟᱝ ᱦᱩᱭᱩᱜ ᱠᱟᱱᱟ ᱥᱚᱨᱠᱟᱨᱤ, ᱢᱤᱫᱴᱟᱝ ᱦᱩᱭᱩᱜ ᱠᱟᱱᱟ ᱤᱱᱥᱴᱤᱴᱤᱭᱩᱥᱚᱱ, ᱢᱤᱫᱴᱟᱝ ᱦᱩᱭᱩᱜ ᱠᱟᱱᱟ ᱯᱟᱨᱥᱚᱱᱟᱞ, ᱟᱨ ᱢᱤᱫᱴᱟᱝ ᱦᱩᱭᱩᱜ ᱠᱟᱱᱟ ᱥᱳᱥᱟᱭᱴᱤ᱾ ᱢᱟᱱᱮ ᱱᱚᱜᱼᱚ ᱱᱚᱣᱟᱛᱮ ᱥᱟᱱᱛᱟᱲ ᱱᱟᱦᱟᱜ ᱟᱵᱚ ᱵᱚᱱ ᱪᱤᱱᱦᱟᱹᱯᱚᱜ ᱠᱟᱱᱟ᱾ ᱛᱚ ᱜᱚᱵᱷᱢᱮᱱᱴ ᱫᱚ ᱠᱷᱟᱹᱞᱤ ᱵᱟᱲᱟᱭᱟᱭ, ᱡᱩᱫᱤ ᱯᱟᱴᱴᱟ ᱨᱮ ᱡᱟᱹᱛᱤ ᱥᱟᱱᱛᱟᱲ ᱚᱞ ᱟᱠᱟᱱᱟ, ᱟᱢ ᱫᱚᱢ ᱥᱟᱱᱛᱟᱲ ᱠᱟᱱᱟ᱾ ᱚᱱᱟ ᱯᱚᱨᱮ ᱫᱚ ᱦᱟᱱᱛᱮ ᱫᱚ ᱪᱮᱫ ᱦᱚᱸ ᱵᱟᱭ ᱵᱟᱲᱟᱭᱟ᱾ ᱟᱡ ᱵᱟᱠᱷᱨᱟ ᱫᱚ ᱤᱱᱟᱹᱜᱮ, ᱥᱟᱱᱛᱟᱲ ᱵᱟᱠᱷᱨᱟ ᱫᱚ ᱤᱱᱟᱹᱜᱮ ᱥᱟᱯᱷᱤᱥᱤᱭᱮᱱᱴ᱾ ᱨᱚᱲᱮᱢ ᱵᱟᱲᱟᱭ ᱠᱮᱫ, ᱵᱟᱢ ᱵᱟᱲᱟᱭ ᱠᱮᱫ, ᱠᱟᱞᱪᱟᱨ ᱯᱟᱸᱡᱟ ᱠᱮᱫ, ᱵᱟᱢ ᱯᱟᱸᱡᱟ ᱠᱮᱫ, ᱟᱢᱟᱜ ᱯᱟᱴᱴᱟ ᱨᱮ ᱡᱩᱫᱤ ᱚᱞ ᱟᱠᱟᱱᱟ, ᱟᱢ ᱫᱚ ᱦᱩᱭᱩᱜ ᱠᱟᱱᱟ ᱡᱟᱹᱛᱤ ᱥᱟᱱᱛᱟᱲ, ᱟᱢ ᱫᱚᱢ ᱥᱟᱱᱛᱟᱲ ᱠᱟᱱᱟ᱾ ᱤᱱᱥᱴᱤᱴᱤᱭᱩᱥᱚᱱᱟᱞ, ᱱᱚᱰᱮ ᱯᱮ ᱦᱤᱡᱩᱜᱼᱟ, ᱟᱯᱮ ᱯᱮ ᱥᱟᱱᱛᱟᱲ ᱠᱟᱱᱟ ᱢᱮᱱᱛᱮ ᱛᱚᱦᱥᱤᱞᱫᱟᱨᱟᱜ ᱥᱟᱨᱴᱤᱯᱷᱤᱠᱮᱴ ᱟᱹᱜᱩ ᱠᱟᱛᱮ ᱯᱮ ᱦᱮᱡ ᱮᱱᱟ, ᱤᱱᱟᱹ ᱠᱷᱟᱱ ᱜᱮᱯᱮ ᱥᱟᱱᱛᱟᱲ ᱮᱱᱟ᱾ ᱛᱚ certificate issued by the competent authority. ᱤᱱᱟᱹ ᱯᱚᱨᱮ ᱤᱱᱰᱤᱵᱷᱤᱡᱩᱣᱟᱞ, ᱯᱟᱨᱥᱮᱯᱥᱚᱱ ᱫᱚ ᱟᱹᱰᱤ ᱰᱷᱮᱨᱟ᱾ ᱚᱠᱚᱭ ᱫᱚ ᱫᱷᱚᱨᱚᱢ ᱠᱟᱛᱷᱟᱭ ᱨᱚᱲᱟ, ᱚᱠᱚᱭ ᱫᱚ ᱰᱨᱮᱥ ᱠᱳᱰᱮ ᱨᱚᱲᱟ, ᱚᱠᱚᱭ ᱫᱚ ᱞᱮᱝᱜᱩᱭᱮᱡᱽ ᱮ ᱨᱚᱲᱟ, literature, script, way of life, social milieu, traditional organization, title, names. ᱥᱚᱢᱚᱭ ᱩᱱᱟᱹᱝ ᱫᱚ ᱵᱟᱹᱱᱩᱜ ᱟᱱᱟ, ᱠᱷᱟᱹᱞᱤ ᱢᱤᱢᱤᱫᱴᱟᱝ ᱜᱮ ᱱᱟᱦᱟᱜ ᱤᱧ ᱨᱚᱲ ᱤᱫᱤᱭᱮᱫᱼᱟ᱾ ᱚᱱᱟ ᱦᱩᱭᱩᱜ ᱠᱟᱱᱟ ᱟᱵᱚ ᱤᱱᱰᱤᱵᱷᱤᱡᱩᱣᱟᱞ ᱞᱮᱵᱷᱮᱞ ᱨᱮ ᱚᱠᱚᱭ ᱚᱠᱟ ᱜᱮ ᱱᱟᱦᱟᱜ ᱮ ᱯᱚᱥᱟᱜ ᱠᱟᱱ, ᱢᱟᱱᱮ ᱚᱱᱟᱜᱮ ᱢᱮᱱ ᱠᱟᱛᱮ ᱟᱡ ᱮ ᱥᱟᱱᱛᱟᱲᱚᱜ ᱠᱟᱱᱟ᱾ ᱛᱚ ᱥᱳᱥᱤᱭᱟᱞ, ᱱᱤᱛᱚᱜ ᱫᱚᱵᱚᱱ ᱧᱮᱞᱟ ᱥᱳᱥᱤᱭᱟᱞ ᱥᱟᱶᱛᱟ ᱪᱮᱫ ᱠᱷᱟᱹᱛᱤᱨ ᱟᱵᱚ ᱫᱚ ᱥᱟᱱᱛᱟᱲ ᱱᱟᱦᱟᱜ ᱮ ᱢᱮᱛᱟ ᱵᱚᱱᱟ᱾ ᱠᱷᱟᱹᱞᱤ ᱢᱤᱫᱴᱟᱝ ᱥᱟᱶᱛᱟ ᱨᱮ ᱥᱟᱨᱮᱡ ᱮᱱᱟ ᱡᱟᱦᱮᱨ ᱛᱮ ᱪᱟᱞᱟᱜ᱾ ᱡᱟᱦᱮᱨ ᱚᱠᱚᱭ ᱠᱚ ᱪᱟᱞᱟᱜ ᱠᱟᱱᱟ, ᱱᱤᱛᱚᱜ ᱫᱚ ᱚᱱᱟ ᱦᱩᱭᱩᱜ ᱠᱟᱱᱟ ᱤᱭᱩᱱᱤᱠ ᱟᱭᱰᱮᱱᱴᱤᱴᱤ ᱥᱟᱱᱛᱟᱲ ᱵᱟᱠᱷᱨᱟ ᱫᱚ᱾ ᱡᱟᱦᱮᱨᱮᱢ ᱵᱚᱱᱫ ᱠᱮᱫ ᱥᱮ, ᱟᱫᱚ ᱥᱟᱱᱛᱟᱲ ᱠᱟᱱᱟᱢ ᱥᱮ ᱵᱟᱝ ᱠᱟᱱᱟᱢ, ᱟᱫᱚ ᱚᱱᱟ ᱤᱭᱩᱱᱤᱠᱱᱮᱥ ᱫᱚ ᱪᱟᱵᱟᱜ ᱠᱟᱱᱟ᱾ ᱡᱩᱫᱤ ᱡᱟᱦᱮᱨᱮᱢ ᱪᱟᱞᱟᱣ ᱟᱠᱟᱱ ᱠᱷᱟᱱ ᱫᱚ ᱟᱢ ᱫᱚ ᱥᱟᱱᱛᱟᱲ ᱠᱟᱱ ᱜᱮᱭᱟᱢ, ᱴᱷᱤᱠ ᱜᱮᱭᱟ᱾ ᱤᱱᱟᱹ ᱯᱚᱨᱮ ᱦᱩᱭᱩᱜ ᱠᱟᱱᱟ ᱮᱯᱷᱤᱞᱤᱭᱮᱥᱚᱱ ᱟᱨ ᱨᱮᱠᱚᱜᱱᱤᱥᱚᱱ᱾ ᱥᱟᱶᱛᱟ ᱟᱢ ᱮᱯᱷᱤᱞᱤᱭᱮᱥᱚᱱᱮ ᱮᱢᱟᱢ ᱠᱟᱱᱟ ᱥᱮ ᱵᱟᱝᱟ? ᱥᱟᱱᱛᱟᱲ ᱠᱟᱱ ᱨᱮᱦᱚᱸ, ᱱᱚᱝᱠᱟ ᱫᱚ ᱵᱟᱝᱟ ᱥᱟᱱᱛᱟᱲ ᱠᱟᱹᱱᱟᱹᱧ ᱢᱮᱱᱛᱮ ᱥᱟᱱᱛᱟᱲ ᱠᱟᱹᱱᱟᱹᱧ, ᱚᱱᱠᱟ ᱫᱚ ᱵᱟᱝᱟ᱾ ᱥᱟᱶᱛᱟ ᱟᱢᱮ ᱜᱨᱚᱦᱚᱬ ᱟᱠᱟᱫ ᱢᱮᱭᱟ ᱥᱮ ᱵᱟᱝᱟ? ᱡᱩᱫᱤ ᱵᱟᱭ ᱜᱨᱚᱦᱚᱬ ᱟᱠᱟᱫ ᱢᱮᱭᱟ, ᱚᱱᱟ ᱮᱯᱷᱤᱞᱤᱭᱮᱥᱚᱱ ᱡᱩᱫᱤ ᱵᱟᱹᱱᱩᱜ ᱟᱱᱟ, ᱛᱟᱦᱚᱞᱮ ᱟᱢ ᱫᱚ ᱥᱟᱱᱛᱟᱲ ᱫᱚᱢ ᱵᱟᱝ ᱠᱟᱱᱟ ᱱᱟᱦᱟᱜ᱾ ᱟᱢ ᱫᱚᱠᱚ ᱵᱷᱤᱱᱟᱹ ᱨᱮᱠᱚ ᱫᱚᱦᱚ ᱟᱠᱟᱫ ᱢᱮᱭᱟ, ᱵᱷᱤᱱᱟᱹ ᱨᱮᱠᱚ ᱵᱷᱟᱹᱵᱤᱛᱮᱫ ᱢᱮᱭᱟ᱾ ᱮᱯᱷᱤᱞᱤᱭᱮᱥᱚᱱ ᱫᱚ ᱟᱢᱮᱢ ᱠᱚᱭ ᱠᱮᱫ, ᱟᱠᱚ ᱠᱚ ᱮᱢᱟᱫ ᱢᱮ, ᱚᱱᱟ ᱫᱚ ᱚᱠᱟ ᱦᱚᱸ ᱨᱩᱞ ᱫᱚ ᱵᱟᱹᱱᱩᱜ ᱟᱱᱟ᱾ ᱟᱢ ᱵᱤᱱ ᱠᱚᱭ ᱛᱮᱦᱚᱸ ᱮᱯᱷᱤᱞᱤᱭᱮᱥᱚᱱ ᱠᱚ ᱮᱢᱟᱢᱟ, ᱟᱢ ᱠᱚᱭ ᱠᱟᱛᱮ ᱦᱚᱸᱠᱚ ᱮᱢᱟᱢᱟ, ᱵᱟᱠᱷᱟᱱ ᱵᱟᱠᱚ ᱮᱢᱟᱢᱟ᱾ ᱛᱮᱬᱩ ᱱᱤᱛᱚᱜ ᱫᱚ ᱦᱮᱡ ᱮᱱᱟ ᱨᱮᱠᱚᱜᱱᱤᱥᱚᱱ, ᱢᱟᱱᱮ ᱮᱯᱷᱤᱞᱤᱭᱮᱥᱚᱱ ᱯᱚᱨᱮ ᱢᱤᱫᱴᱟᱝ ᱫᱚ ᱦᱩᱭᱩᱜ ᱠᱟᱱᱟ ᱨᱮᱠᱚᱜᱱᱤᱥᱚᱱ᱾ ᱨᱮᱠᱚᱜᱱᱤᱥᱚᱱ ᱱᱚᱝᱠᱟᱱᱟᱜ ᱡᱤᱱᱤᱥ ᱠᱟᱱᱟ, ᱛᱤᱨᱮ ᱟᱢ ᱢᱤᱫᱴᱟᱝ ᱵᱷᱟᱹᱵᱤᱛ ᱠᱮᱫ ᱢᱮᱭᱟ ᱟᱢ ᱫᱚᱢ ᱥᱟᱱᱛᱟᱲ ᱠᱟᱱ ᱜᱮᱭᱟ, ᱛᱟᱦᱞᱮ ᱟᱢ ᱫᱚᱢ ᱥᱟᱱᱛᱟᱲ ᱠᱟᱱ ᱜᱮᱭᱟ᱾ ᱢᱟᱱᱮ ᱫᱤᱠᱩ ᱵᱟᱹᱦᱩᱢ ᱟᱹᱜᱩ ᱠᱮᱫ ᱠᱚ, ᱫᱤᱠᱩ ᱴᱷᱮᱱᱮᱢ ᱡᱟᱶᱟᱭᱮᱱ, ᱮᱱ ᱨᱮᱦᱚᱸ ᱥᱟᱱᱛᱟᱲ ᱥᱟᱱᱛᱟᱲ ᱢᱮᱱᱛᱮ ᱠᱚ ᱞᱮᱠᱷᱟᱭᱮᱫ ᱠᱚᱣᱟ, ᱚᱱᱟ ᱫᱚ ᱧᱮᱞᱚᱜ ᱠᱟᱱᱟ᱾ ᱛᱚ ᱥᱟᱱᱛᱟᱲ ᱡᱟᱹᱛᱤ ᱱᱚᱝᱠᱟᱱᱟᱜ ᱡᱟᱹᱛᱤ ᱠᱟᱱ ᱛᱟᱵᱚᱱᱟ, ᱛᱤᱱᱟᱹᱝ ᱨᱚᱠᱷᱚᱱᱥᱤᱞ ᱵᱚᱱ ᱵᱷᱟᱹᱵᱤᱛᱟ, ᱩᱱᱟᱹᱝ ᱜᱮ ᱩᱫᱟᱨ ᱜᱮᱭᱟ, ᱢᱟᱱᱮ ᱩᱱᱟᱹᱝ ᱵᱨᱚᱰ ᱦᱟᱨᱴᱮᱰ ᱜᱮᱭᱟ ᱠᱚ᱾ ᱵᱨᱚᱰ ᱦᱟᱨᱴᱮᱰ ᱫᱚ ᱱᱚᱣᱟ ᱵᱟᱠᱷᱨᱟᱧ ᱢᱮᱱᱮᱫᱼᱟ, ᱚᱠᱟ ᱥᱚᱢᱚᱭ ᱨᱮᱫᱚ ᱚᱠᱟ ᱡᱤᱱᱤᱥ ᱜᱮ ᱵᱟᱠᱚ ᱜᱨᱚᱦᱚᱬᱟ, ᱟᱨ ᱢᱤᱫᱴᱟᱝ ᱡᱟᱭᱜᱟ ᱨᱮᱫᱚ ᱚᱱᱟ ᱡᱤᱱᱤᱥ ᱠᱚ ᱜᱨᱚᱦᱚᱬᱮᱜᱼᱟ᱾ ᱜᱨᱚᱦᱚᱬ ᱨᱮᱱᱟᱜ ᱚᱨᱛᱷᱚ ᱫᱚ ᱱᱚᱣᱟᱧ ᱞᱟᱹᱭᱟ, ᱢᱤᱫᱴᱟᱝ ᱡᱟᱭᱜᱟ ᱨᱮ ᱱᱚᱝᱠᱟᱭᱮᱱᱟ, ᱱᱚᱝᱠᱟ ᱟᱵᱮᱱᱰᱚᱱ ᱜᱤᱫᱽᱨᱟᱹ ᱠᱚᱠᱚ ᱧᱟᱢ ᱠᱮᱫ ᱠᱚᱣᱟ, ᱢᱟᱱᱮ ᱚᱠᱚᱭ ᱠᱚ ᱤᱭᱟᱹ ᱜᱤᱰᱤ ᱟᱠᱟᱫ ᱠᱚᱣᱟ, ᱩᱱᱠᱩ ᱟᱹᱜᱩ ᱠᱟᱛᱮ, ᱢᱟᱱᱮ ᱩᱱᱠᱩ ᱠᱚ ᱦᱟᱨᱟᱭᱮᱫ ᱠᱚᱣᱟ, ᱮᱵᱚᱝ ᱥᱟᱱᱛᱟᱲ ᱞᱮᱠᱟ ᱛᱮᱠᱚ ᱦᱟᱨᱟᱭᱮᱫ ᱠᱚᱣᱟ᱾ ᱩᱱᱠᱩ ᱫᱚ ᱱᱟ ᱟᱠᱚᱣᱟᱜ ᱯᱷᱟᱫᱟᱨ ᱢᱟᱫᱟᱨ ᱯᱮᱨᱮᱱᱴᱥ ᱟᱜ ᱪᱮᱫ ᱴᱷᱤᱠ ᱴᱷᱤᱠᱟᱹᱱᱟ ᱢᱮᱱᱟᱜᱼᱟ, ᱢᱮᱱᱠᱷᱟᱱ ᱠᱚ ᱥᱟᱶ ᱟᱠᱟᱫ ᱠᱚᱣᱟ ᱥᱟᱶᱛᱮ ᱚᱱᱟ ᱛᱮ ᱥᱟᱱᱛᱟᱲ᱾ ᱛᱚ ᱟᱵᱚᱣᱟᱜ ᱰᱮᱯᱷᱤᱱᱮᱥᱚᱱ ᱠᱚᱫᱚ ᱢᱟᱱᱮ ᱩᱱᱟᱹᱝ ᱠᱨᱤᱴᱤᱠᱟᱞᱟ, ᱚᱱᱟ ᱠᱨᱤᱴᱤᱠᱟᱞ ᱵᱷᱤᱛᱤᱨ ᱨᱮ ᱢᱤᱫᱴᱟᱝ ᱦᱤᱡᱩᱜ ᱠᱟᱱᱟ, ᱥᱟᱶᱛᱟ ᱡᱩᱫᱤ ᱜᱨᱚᱦᱚᱬᱮᱫ ᱢᱮᱭᱟᱭ, ᱛᱟᱦᱞᱮᱢ ᱥᱟᱱᱛᱟᱲᱚᱜᱼᱟ᱾ ᱡᱩᱫᱤ ᱥᱟᱱᱛᱟᱲ ᱵᱟᱭ ᱜᱨᱚᱦᱚᱬᱮᱫ ᱢᱮᱭᱟ, ᱛᱟᱦᱞᱮ ᱥᱟᱱᱛᱟᱲ ᱫᱚ ᱦᱩᱭ ᱠᱟᱛᱮ ᱦᱚᱸ ᱵᱟᱢ ᱦᱩᱭ ᱫᱟᱲᱮᱭᱟᱜᱼᱟ, ᱟᱢᱮᱢ ᱠᱞᱮᱢ ᱨᱮᱦᱚᱸ᱾ ᱚᱱᱟ ᱦᱩᱭᱩᱜ ᱠᱟᱱᱟ, ᱵᱷᱟᱹᱜᱤ ᱴᱷᱤᱠ ᱵᱚᱱ ᱩᱭᱦᱟᱹᱨ ᱢᱟ ᱟᱨ ᱵᱷᱟᱹᱜᱤ ᱴᱷᱤᱠ ᱵᱚᱱ ᱵᱩᱡᱷᱟᱹᱣ ᱢᱟ᱾ ᱫᱤᱱᱟᱹ ᱥᱟᱨᱟ ᱵᱚᱱ ᱢᱮᱱᱮᱜᱼᱟ, ᱟᱭᱮᱥᱚᱜ ᱯᱮ, ᱳᱭᱮᱥᱚᱜ ᱯᱮ᱾ ᱡᱟᱦᱟᱸ ᱛᱤᱱᱟᱹᱜ ᱜᱮ ᱥᱟᱱᱛᱟᱲ ᱠᱚ ᱟᱭᱮᱥ ᱟᱠᱟᱱ, ᱳᱭᱮᱥ ᱟᱠᱟᱱ ᱠᱚ, ᱥᱟᱱᱛᱟᱲ ᱡᱟᱹᱛᱤ ᱵᱟᱠᱷᱨᱟ ᱪᱮᱫ ᱠᱚ ᱠᱟᱹᱢᱤ ᱟᱠᱟᱜᱼᱟ? ᱡᱟᱦᱟᱱᱟᱜ ᱢᱤᱫᱴᱟᱝ ᱚᱞ ᱢᱮᱱᱟᱜᱼᱟ, ᱱᱚᱜᱼᱚ ᱱᱚᱣᱟᱭ ᱠᱟᱹᱢᱤ ᱟᱠᱟᱜᱼᱟ? ᱡᱩᱫᱤ ᱵᱟᱹᱱᱩᱜ ᱟᱱᱟ, ᱟᱫᱚ ᱦᱩᱭ ᱠᱟᱛᱮ ᱦᱚᱸ ᱪᱮᱫ? ᱮᱡᱩᱠᱮᱥᱚᱱ ᱫᱚ ᱪᱟᱹᱠᱨᱤ ᱵᱟᱠᱷᱨᱟ ᱫᱚ ᱵᱟᱠᱚ ᱚᱞᱚᱜᱼᱟ᱾ ᱮᱡᱩᱠᱮᱥᱚᱱ ᱫᱚ ᱜᱮᱭᱟᱱ ᱟᱨᱡᱟᱣ ᱵᱟᱠᱷᱨᱟ ᱟᱨ ᱠᱚᱱᱯᱷᱤᱰᱮᱱᱥ ᱟᱹᱜᱩᱭ ᱵᱟᱠᱷᱨᱟ᱾ ᱟᱯᱮ ᱴᱷᱮᱱ ᱡᱩᱫᱤ ᱜᱮᱭᱟᱱ ᱦᱤᱡᱩᱜᱼᱟ, ᱠᱚᱱᱯᱷᱤᱰᱮᱱᱥ ᱦᱤᱡᱩᱜᱼᱟ, ᱟᱯᱮ ᱡᱟᱦᱟᱱᱟᱜ ᱜᱮᱯᱮ ᱵᱷᱟᱹᱵᱤᱛᱟ, ᱚᱱᱟ ᱠᱚ ᱡᱚᱛᱚ ᱯᱮ ᱧᱟᱢᱟ᱾ ᱟᱫᱚ ᱡᱩᱫᱤ ᱚᱱᱟᱨᱮ ᱜᱮᱭᱟᱱ ᱢᱟᱭᱱᱟᱥ ᱜᱮᱭᱟ, ᱠᱚᱱᱯᱷᱤᱰᱮᱱᱥ ᱢᱟᱭᱱᱟᱥ ᱜᱮᱭᱟ, ᱛᱟᱦᱚᱞᱮ ᱪᱮᱫ ᱦᱚᱸ ᱵᱟᱯᱮ ᱧᱟᱢᱟ᱾ ᱱᱚᱣᱟ ᱫᱩᱱᱤᱭᱟᱹ ᱦᱳᱣᱟᱴᱥᱮᱯ ᱤᱭᱩᱱᱤᱵᱷᱟᱨᱥᱤᱴᱤ ᱛᱮᱫᱚ ᱟᱞᱚᱯᱮ ᱪᱟᱞᱟᱜᱼᱟ᱾ ᱫᱤᱱᱟᱹᱥᱨᱟ ᱱᱤᱛᱚᱜ ᱪᱟᱹᱞᱩ ᱟᱠᱟᱱᱟ, ᱱᱚᱣᱟ ᱡᱟᱹᱛᱤ ᱦᱚᱲ ᱠᱚᱪᱞᱚᱱᱮᱫ ᱵᱚᱱᱟ ᱠᱚ, ᱦᱟᱱᱟ ᱡᱟᱹᱛᱤ ᱦᱚᱲ ᱠᱚ ᱠᱚᱪᱞᱚᱱᱮᱫ ᱵᱚᱱᱟ, ᱚᱱᱟ ᱠᱚᱦᱚᱸ ᱵᱷᱩᱞ ᱜᱮᱭᱟ᱾ ᱟᱵᱚ ᱡᱩᱫᱤ ᱵᱚᱱ ᱢᱮᱱᱟ ᱥᱟᱱᱛᱟᱲ ᱞᱮᱠᱟᱱ ᱯᱷᱟᱱᱰᱟᱢᱮᱱᱴᱟᱞᱤᱥᱴ ᱦᱚᱲ ᱜᱮ ᱵᱟᱹᱱᱩᱜ ᱠᱚᱣᱟ, ᱱᱟ ᱡᱟᱦᱮᱨ ᱛᱮᱢ ᱵᱚᱞᱚ ᱦᱚᱪᱚᱣᱟᱭ ᱠᱟᱱᱟ, ᱥᱚᱲᱮ ᱫᱟᱠᱟᱢ ᱦᱟᱹᱴᱤᱧᱟᱭ ᱠᱟᱱ, ᱚᱱᱟ ᱠᱷᱚᱱ ᱟᱨ ᱪᱮᱫ ᱢᱮᱱᱟᱜᱼᱟ? ᱟᱢᱟᱜ ᱫᱚ ᱵᱟᱢ ᱵᱷᱟᱹᱵᱤᱛᱮᱜᱼᱟ, ᱟᱢ ᱫᱚᱢ ᱢᱮᱱᱟ ᱩᱱᱠᱩ ᱫᱚ ᱱᱟᱦᱟᱜ ᱱᱚᱝᱠᱟᱭᱮᱫ ᱵᱚᱱᱟ ᱠᱚ᱾ ᱟᱠᱚ ᱫᱚ ᱢᱩᱸᱫᱽᱨᱤ ᱦᱚᱸᱠᱚ ᱵᱚᱞᱚ ᱦᱚᱪᱚ ᱟᱵᱚᱱ ᱠᱟᱱ ᱜᱮᱭᱟ, ᱵᱷᱳᱜᱽ ᱦᱚᱸᱠᱚ ᱮᱢᱟᱵᱚᱱ ᱠᱟᱱ ᱜᱮᱭᱟ᱾ ᱟᱵᱚ ᱫᱚ ᱱᱤᱛ ᱫᱷᱟᱹᱵᱤᱡ ᱦᱚᱸ ᱵᱟᱵᱚᱱ ᱵᱚᱞᱚ ᱦᱚᱪᱚ ᱟᱠᱟᱫ ᱠᱚᱣᱟ, ᱵᱷᱳᱜᱽ ᱦᱚᱸ ᱟᱹᱣᱨᱤ ᱵᱚᱱ ᱦᱟᱹᱴᱤᱧ ᱟᱠᱚᱣᱟ᱾ ᱛᱮᱬᱩ ᱵᱟᱵᱚᱱ ᱢᱮᱱ ᱫᱟᱲᱮᱭᱟᱜᱼᱟ ᱡᱮ ᱩᱱᱠᱩ ᱜᱮ ᱟᱹᱰᱤ ᱨᱚᱠᱷᱚᱱᱥᱤᱞ ᱦᱚᱲ, ᱩᱱᱠᱩ ᱜᱮ ᱟᱵᱚ ᱪᱮᱛᱟᱱ ᱨᱮᱠᱚ ᱱᱟᱦᱟᱪᱟᱨᱮᱜᱼᱟ᱾ ᱛᱮᱬᱩ ᱱᱚᱣᱟ ᱠᱚᱫᱚ ᱵᱷᱟᱹᱵᱤᱛ ᱨᱮᱱᱟᱜ ᱠᱟᱛᱷᱟ᱾ ᱠᱟᱛᱷᱟ ᱦᱩᱭᱩᱜ ᱠᱟᱱᱟ, ᱟᱯᱮ ᱱᱚᱰᱮ ᱯᱮ ᱚᱞᱚᱜ ᱠᱟᱱᱟ, ᱮᱴᱟᱜ ᱡᱟᱹᱛᱤ ᱠᱚ ᱪᱮᱫ ᱞᱮᱠᱟ ᱠᱚ ᱚᱞᱚᱜᱼᱟ, ᱦᱚᱭᱛᱳ ᱟᱯᱮ ᱴᱷᱮᱱ ᱚᱱᱟ ᱵᱟᱹᱱᱩᱜ ᱟᱱᱟ, ᱟᱯᱮ ᱡᱮᱦᱮᱛᱩ ᱱᱚᱰᱮ ᱜᱮ ᱠᱷᱟᱹᱞᱤ ᱟᱹᱫᱤᱵᱟᱹᱥᱤ ᱜᱮᱯᱮ ᱛᱟᱦᱮᱱ ᱠᱟᱱᱟ, ᱵᱟᱯᱮ ᱴᱷᱤᱠᱟᱹ ᱟᱠᱟᱫᱼᱟ᱾ ᱤᱧᱟᱹᱜ ᱫᱚ ᱮᱱᱴᱟᱭᱟᱨ ᱞᱟᱭᱤᱯᱷ ᱪᱟᱹᱠᱨᱤ ᱧᱟᱢ ᱠᱟᱛᱮ ᱮᱠᱞᱟ ᱛᱟᱦᱮᱱ ᱫᱷᱟᱹᱵᱤᱡ, ᱢᱟᱱᱮ ᱵᱟᱯᱞᱟ ᱠᱟᱛᱮ ᱛᱟᱦᱮᱱ ᱫᱷᱟᱹᱵᱤᱡ ᱫᱤᱠᱩ ᱥᱟᱞᱟᱜ ᱜᱤᱧ ᱛᱟᱦᱮᱸ ᱟᱠᱟᱱᱟ᱾ ᱛᱮᱬᱩ ᱫᱤᱠᱩ ᱤᱱ ᱡᱮᱱᱟᱨᱟᱞ ᱵᱟᱵᱚᱱ ᱢᱮᱱ ᱫᱟᱲᱮᱭᱟᱜᱼᱟ ᱡᱮ ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱚᱱᱠᱟ ᱫᱚ ᱤᱱ ᱡᱮᱱᱟᱨᱟᱞ ᱫᱚ ᱵᱟᱝ ᱢᱮᱱᱚᱜᱚᱜᱼᱟ, ᱚᱱᱟ ᱯᱟᱨᱴᱤᱠᱩᱞᱟᱨ ᱤᱥᱩ ᱦᱩᱭ ᱫᱟᱲᱮᱭᱟᱜᱼᱟ᱾ ᱛᱮᱬᱩ ᱚᱸᱰᱮ ᱠᱷᱚᱱ ᱵᱚᱱ ᱨᱟᱠᱟᱵ ᱢᱟ᱾ ᱱᱤᱛ ᱫᱷᱟᱹᱵᱤᱡ ᱡᱟᱦᱟᱸ ᱛᱤᱱᱟᱹᱝ ᱜᱮ ᱟᱞᱮ ᱥᱟᱞᱟᱜ ᱠᱚ ᱚᱞ ᱞᱮᱜᱼᱟ, ᱡᱟᱦᱟᱸ ᱛᱤᱱᱟᱹᱝ ᱜᱮ ᱱᱚᱰᱮ ᱵᱤᱡᱮᱯᱤ ᱠᱚᱞᱮᱡᱽ ᱨᱮ ᱚᱞᱚᱜ ᱠᱟᱱ ᱛᱟᱦᱮᱸᱫ, ᱡᱚᱛᱚ ᱟᱥᱨᱚᱢ ᱠᱷᱚᱱ ᱠᱚ ᱦᱮᱡ ᱞᱮᱱᱟ, ᱡᱚᱛᱚ ᱨᱮᱱ ᱢᱟᱥᱴᱚᱨ ᱜᱮ ᱵᱟᱵᱽᱲᱮ ᱠᱚ ᱛᱟᱦᱮᱸ ᱠᱟᱱᱟ᱾ ᱩᱱᱠᱩ ᱫᱚ ᱯᱨᱟᱭᱵᱷᱮᱴᱞᱤ ᱩᱱᱠᱩ ᱫᱚ ᱴᱤᱭᱩᱥᱚᱱ ᱞᱮᱫ ᱠᱚᱛᱮ ᱠᱚ ᱯᱷᱟᱥᱴ ᱰᱤᱵᱷᱤᱡᱚᱱ ᱠᱟᱛᱮ ᱠᱚ ᱦᱮᱡᱼᱟ ᱱᱚᱰᱮ᱾ ᱩᱱᱠᱩ ᱡᱩᱫᱤ ᱚᱱᱟ ᱛᱟᱦᱮᱸ ᱠᱚᱜᱼᱟ, ᱢᱤᱫᱴᱟᱝ ᱥᱟᱱᱛᱟᱲ ᱜᱤᱫᱽᱨᱟᱹ ᱪᱮᱫᱟᱜ ᱯᱷᱟᱥᱴ ᱰᱤᱵᱷᱤᱡᱚᱱ ᱤᱧ ᱧᱟᱢ ᱦᱚᱪᱚᱭᱮᱭᱟ? ᱩᱱᱤ ᱫᱚ ᱯᱨᱟᱭᱵᱷᱮᱴᱞᱤ ᱫᱚ ᱯᱩᱭᱥᱟᱹ ᱢᱟ ᱵᱟᱹᱱᱩᱜ ᱟᱱᱟ, ᱯᱨᱟᱭᱵᱷᱮᱴᱞᱤ ᱟᱡ ᱚᱲᱟᱜ ᱨᱮ ᱯᱟᱲᱦᱟᱣ ᱠᱟᱛᱮ ᱩᱱᱠᱩ ᱫᱚ ᱯᱷᱟᱥᱴ ᱰᱤᱵᱷᱤᱡᱚᱱ ᱠᱚ ᱧᱟᱢ ᱟᱠᱟᱫᱼᱟ᱾ ᱛᱮᱬᱩ ᱚᱱᱟ ᱫᱚ ᱚᱞᱚᱜ ᱨᱮᱫᱚ ᱟᱞᱚᱵᱚᱱ ᱟᱹᱜᱩᱭ ᱢᱟ᱾ ᱟᱯᱮ ᱯᱮ ᱚᱞᱚᱜ ᱠᱟᱱᱟ, ᱠᱤᱥ ᱨᱮᱱᱟᱜ ᱦᱚᱸ ᱢᱤᱫᱴᱟᱝ ᱯᱮ ᱧᱮᱞ ᱟᱠᱟᱫᱼᱟ ᱡᱮ ᱢᱤᱫᱴᱟᱝ ᱵᱷᱤᱡᱚᱱ ᱢᱮᱱᱟᱜᱼᱟ, ᱢᱤᱫᱴᱟᱝ ᱢᱤᱥᱚᱱ ᱢᱮᱱᱟᱜᱼᱟ᱾ ᱱᱤᱛ ᱫᱷᱟᱹᱵᱤᱡ ᱟᱯᱮᱭᱟᱜ ᱢᱤᱥᱚᱱ ᱥᱴᱮᱴᱢᱮᱱᱴ ᱯᱮ ᱚᱞ ᱟᱠᱟᱫᱼᱟ ᱡᱮ ᱤᱧ ᱪᱮᱫ ᱤᱧ ᱵᱮᱱᱟᱜᱼᱟ ᱱᱟᱦᱟᱜ? ᱪᱟᱞᱟᱣ ᱠᱟᱛᱮ ᱚᱞ ᱯᱮ᱾ ᱟᱨ ᱚᱞ ᱥᱩᱢᱩᱝ ᱫᱚ ᱵᱟᱝᱟ, ᱚᱱᱟ ᱪᱮᱫ ᱞᱮᱠᱟ ᱨᱮᱯᱮ ᱧᱟᱢᱟ ᱟᱨ ᱯᱮ ᱧᱟᱢ ᱜᱮᱭᱟ, ᱚᱱᱟ ᱦᱩᱭᱩᱜ ᱠᱟᱱᱟ ᱠᱟᱛᱷᱟ ᱫᱚ᱾ ᱟᱢ ᱡᱩᱫᱤᱢ ᱚᱞ ᱠᱟᱛᱮᱢ ᱫᱚᱦᱚ ᱠᱮᱜᱼᱟ, ᱱᱚᱜᱼᱚ ᱱᱚᱣᱟ ᱵᱮᱱᱟᱣ ᱥᱟᱱᱟᱧ ᱠᱟᱱᱟ, ᱵᱮᱱᱟᱣ ᱜᱮᱭᱟᱢ, ᱢᱟᱱᱮ ᱪᱤᱞᱤ ᱦᱚᱸ ᱵᱟᱭ ᱨᱩᱠᱟᱹᱣ ᱫᱟᱲᱮᱭᱟᱜᱼᱟ᱾ ᱟᱨ ᱡᱩᱫᱤ ᱚᱱᱟ ᱵᱟᱯᱮ ᱵᱮᱱᱟᱣ ᱫᱟᱲᱮᱭᱟᱜ ᱠᱟᱱᱟ, ᱚᱱᱟ ᱫᱚ ᱵᱩᱡᱷᱟᱹᱣ ᱯᱮ ᱡᱮ ᱤᱧᱟᱹᱜ ᱜᱮ ᱠᱟᱹᱢᱤ ᱫᱚ ᱛᱟᱦᱮᱸᱭᱮᱱᱟ, ᱡᱮ ᱵᱟᱹᱧ ᱵᱮᱱᱟᱣ ᱫᱟᱲᱮᱭᱟᱫᱟ᱾ ᱚᱞ ᱛᱚᱞ ᱪᱟᱹᱞᱩ ᱟᱠᱟᱱ ᱜᱮᱭᱟ᱾ ᱱᱩᱠᱤᱱ ᱪᱮᱫ ᱤᱧ ᱢᱮᱛᱟ ᱠᱤᱱ ᱠᱟᱱᱟ, ᱥᱟᱨ, ᱟᱯᱚᱱ ᱟᱥᱤᱜᱚᱞᱮ᱾ ᱰᱚᱠᱴᱚᱨ ᱪᱤᱛᱨᱚᱧᱡᱚᱱ ᱵᱷᱳᱭ ᱥᱟᱦᱟᱵ, I have never visited this campus, KISS. I have learned and I have read a lot about this organization. When I came first last time, I saw instructors are world class, ambience world class, classroom world class, but what I learned, the process of imparting education is not world class. In the sense, what we are proposing for tribal people in particular, for giving them a confidence and a potential to earn something and potential to become something. First of all, up to five class, they should not be taught in regional language. When I am talking about world class, so first of all, you prepare your students world class in the very beginning, in the primary level itself. When you prepare them, after that, they will not require your assistance or your support. They will be self-sufficient. They will grow like anything. And from six onwards, if regional language is the necessity, then it can be imparted after 6. In the sense, what we have thought, the way our people, the way our students, they speak Odia, we think they should be conversant and they should be competent up to that level in class 5 level. If this can be changed, and with the capacity of 30,000 tribal people speaking English language, nobody will stop Dr. Achyuta Samanta from receiving at least Ramon Magsaysay Award or to that extent Nobel Prize. That I propose for the kind consideration of the authority, of the management. Just simply change this. It will change the world of the tribal people. It will change, definitely it will change. Whatever confidence we have got, we have got confidence not in universities of Odisha. When we went outside Odisha, there is a vibe in every university. In IIT you go, in IIM you go, the moment you enter, ମାନେ enter that precinct, then you will find that something is entering to, ମାନେ your body. ମାନେ after that, the world is yours. So what is happening? We have been telling that our people should get into IAS, IPS, OAS. In the very recent past, I had the occasion to meet three IAS officers in Odisha. All along my career, I have been dealing with, I have been working with IAS officers only. The Odisha administrative officers are the worst. They will never offer you a cup of tea, they will never offer you a glass of water. Otherwise, in all other parts of the country, you go to Haryana, Punjab, Gujarat, Maharashtra, anywhere you go, even up to West Bengal, they will offer you, they will treat you, ᱢᱟᱱᱮ as if, ᱢᱟᱱᱮ you have come as a general public to seek some remedial measures. It is not happening in Odisha. It is only because they think, ᱢᱟᱱᱮ as if they are the rulers, because what here also it is said, ᱱᱮᱛᱟ ᱢᱚᱱᱛᱨᱤ ᱛᱚ ᱦᱤᱡᱩᱜ ᱟᱠᱚ, ᱥᱮᱱᱚᱜ ᱟᱠᱚ, ᱩᱱᱠᱩ ᱫᱚᱠᱚ ᱦᱩᱭᱩᱜ ᱠᱟᱱᱟ ruler. No, they are the actually public servant. Don't give them credit to them to that extent. Ask them to work, ask them to perform, ask them to lead this poor state. It is not poor only because of these administrators. This state has become poor. ᱛᱚ ᱠᱤᱪᱷᱩ ᱜᱟᱱ ᱡᱤᱱᱤᱥ ᱞᱟᱹᱭ ᱠᱮᱜᱼᱟᱹᱧ, ᱰᱷᱮᱨ ᱟᱫᱚ ᱵᱟᱹᱧ ᱞᱟᱹᱭᱟ᱾ Sir, it is my humble request, if you can change this much, there will be lot of changes in the life of tribal people in general, in the life of people of Odisha in particular, and tribal people in particular, and the people of Odisha in general. ᱢᱟ ᱟᱹᱰᱤ ᱟᱸᱡᱚᱢ ᱠᱤᱫᱤᱧᱟ ᱯᱮ, ᱟᱹᱰᱤ ᱥᱟᱨᱦᱟᱣ᱾ ᱢᱟ ᱡᱚᱦᱟᱨ ᱜᱮ᱾